ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱨᱮᱱ ᱢᱚᱥᱟ ᱟᱨᱢᱤ ᱨᱮᱱ ᱥᱚᱦᱮᱫ ᱠᱚ ᱞᱮᱛᱟᱲ ᱜᱮᱠᱚ ᱦᱩᱞᱥᱟᱹᱭ ᱟᱹᱜᱩᱭᱮᱫᱼᱟ ᱟᱹᱫᱤᱢ ᱠᱚᱣᱟᱜ ᱵᱷᱟᱞᱟᱭ ᱥᱟᱶ ᱥᱟᱶᱛᱮ ᱡᱚᱱᱚᱜᱚᱱ ᱠᱚ ᱚᱠᱟ ᱞᱮᱠᱟᱨᱮ ᱥᱩᱵᱤᱫᱷᱟ ᱠᱚ ᱧᱟᱢᱟ ᱚᱱᱟ ᱠᱚ ᱤᱫᱤ ᱠᱟᱛᱮᱫ᱾ ᱚᱱᱟ ᱠᱚ ᱞᱟᱹᱜᱤᱫ ᱩᱲᱤᱥᱥᱟ ᱨᱤᱱ ᱥᱤᱨᱟᱹ ᱢᱚᱱᱛᱨᱤ ᱠᱷᱚᱱ ᱮᱛᱚᱦᱚᱵ ᱠᱟᱛᱮᱫ ᱨᱟᱥᱴᱨᱚᱯᱚᱛᱤ ᱦᱚᱸ ᱫᱟᱹᱵᱤ ᱥᱟᱠᱟᱢ ᱠᱚ ᱠᱩᱞᱟᱭ ᱠᱟᱱᱟ᱾ ᱪᱮᱫᱟᱜ ᱥᱮ ᱩᱲᱤᱥᱥᱟ ᱯᱚᱱᱚᱛ ᱨᱮ ᱚᱱᱠᱟ ᱞᱮᱠᱟ ᱢᱤᱫᱴᱟᱝ ᱢᱟᱨᱟᱝ ᱡᱮᱞᱟ ᱠᱟᱱᱟ ᱩᱲᱤᱥᱥᱟ ᱯᱚᱱᱚᱛ ᱨᱮᱱᱟᱜ, ᱡᱟᱦᱟᱸ ᱫᱚ ᱢᱚᱭᱩᱨᱵᱷᱚᱸᱡᱽ ᱡᱮᱞᱟ᱾ ᱚᱱᱟ ᱢᱚᱭᱩᱨᱵᱷᱚᱸᱡᱽ ᱡᱮᱞᱟ ᱨᱮ ᱱᱤᱛ ᱦᱟᱹᱵᱤᱡ ᱞᱟᱹᱴᱩ ᱮᱢᱥ ᱦᱚᱥᱯᱤᱴᱟᱞ ᱵᱟᱹᱱᱩᱜᱼᱟ, ᱡᱟᱦᱟᱸ ᱠᱷᱟᱹᱛᱤᱨ ᱚᱱᱟ ᱥᱩᱨ ᱥᱩᱯᱩᱨ ᱨᱮᱱ ᱟᱹᱫᱤᱵᱟᱹᱥᱤ ᱦᱚᱲ ᱠᱚ ᱵᱷᱩᱵᱽᱱᱮᱥᱚᱨ ᱛᱮ ᱨᱟᱱ ᱢᱩᱨᱜᱟᱱ ᱞᱟᱹᱜᱤᱫ ᱥᱮ ᱪᱤᱠᱤᱛᱥᱟ ᱞᱟᱹᱜᱤᱫ ᱵᱟᱝ ᱠᱚ ᱤᱫᱤ ᱫᱟᱲᱮᱭᱟᱠᱚ ᱨᱩᱜᱤ ᱠᱚ, ᱡᱟᱦᱟᱸ ᱠᱷᱟᱹᱛᱤᱨ ᱟᱹᱫᱤᱢ ᱠᱚ ᱟᱹᱰᱤ ᱮᱴᱠᱮᱴᱚᱬᱮ ᱜᱮ ᱥᱤᱨᱡᱟᱹᱜᱼᱟ᱾ ᱟᱨ ᱚᱱᱟ ᱮᱢᱥ ᱨᱮᱱᱟᱜ ᱫᱟᱹᱵᱤ ᱱᱤᱭᱮᱛᱮ ᱢᱚᱥᱟ ᱟᱨᱢᱤᱭᱟᱜ ᱠᱩᱨᱩᱢᱩᱴᱩ ᱛᱮ ᱵᱟᱨᱤᱯᱟᱫᱟ ᱠᱟᱞᱮᱠᱴᱚᱨ ᱚᱯᱷᱤᱥ ᱠᱷᱚᱱ ᱮᱛᱚᱦᱚᱵ ᱠᱟᱛᱮ ᱵᱷᱩᱵᱽᱱᱮᱥᱚᱨ ᱥᱮᱱ ᱠᱚ ᱢᱚᱦᱰᱟ ᱟᱠᱟᱱᱟ᱾ ᱩᱱᱠᱩᱣᱟᱜ ᱫᱟᱹᱵᱤ ᱢᱤᱫᱴᱟᱝ ᱜᱮ, ᱡᱟᱦᱟᱸ ᱛᱤᱱ ᱵᱷᱳᱨ ᱮᱢᱥ ᱵᱟᱝ ᱵᱮᱱᱟᱜᱼᱟ ᱥᱮ ᱮᱢᱥ ᱨᱮᱱᱟᱜ ᱯᱚᱨᱤᱥᱮᱵᱟ ᱵᱟᱝ ᱠᱚ ᱧᱟᱢᱟ, ᱩᱱ ᱵᱷᱳᱨ ᱱᱚᱝᱠᱟ ᱞᱮᱠᱟᱱᱟᱜ ᱟᱱᱫᱳᱞᱚᱱ ᱫᱚ ᱡᱟᱹᱨᱤ ᱜᱮ ᱛᱟᱦᱮᱱᱟ᱾ ᱪᱮᱫᱟᱜ ᱥᱮ ᱱᱚᱝᱠᱟ ᱞᱮᱠᱟ ᱟᱭᱢᱟ ᱫᱤᱱ ᱠᱷᱚᱱ ᱠᱚ ᱫᱟᱹᱵᱤ ᱟᱹᱜᱩ ᱟᱠᱟᱫᱼᱟ, ᱮᱱᱛᱮ ᱨᱮᱦᱚᱸ ᱩᱱᱠᱩ ᱟᱸᱥ ᱠᱩᱠᱢᱩ ᱵᱟᱝ ᱯᱩᱨᱩᱱ ᱟᱠᱟᱱᱟ᱾ ᱛᱮᱦᱮᱧ ᱛᱟᱲᱟᱢ ᱛᱮᱵᱚᱱ ᱪᱟᱞᱟᱜ ᱠᱟᱱᱟ ᱱᱚᱣᱟ ᱠᱷᱟᱹᱛᱤᱨ, ᱪᱮᱫᱟᱜ ᱥᱮ ᱟᱵᱚᱣᱟᱜ ᱢᱚᱭᱩᱨᱵᱷᱚᱸᱡᱽ ᱨᱮ ᱡᱟᱦᱟᱸ ᱢᱮᱰᱤᱠᱮᱞ ᱥᱮᱵᱟ ᱵᱤᱯᱚᱨᱡᱚᱥᱛᱚ ᱟᱠᱟᱱᱟ, ᱱᱮᱜᱽᱞᱤᱡᱮᱱᱥᱤ ᱟᱠᱟᱱᱟ, ᱟᱹᱰᱤ ᱠᱷᱟᱨᱟᱯ ᱪᱟᱵᱟ ᱟᱠᱟᱱᱟ᱾ ᱚᱱᱟ ᱠᱷᱟᱹᱛᱤᱨ ᱱᱚᱰᱮ ᱥᱮᱬᱟ ᱠᱷᱚᱱᱟᱜ ᱥᱮᱬᱟ ᱰᱟᱠᱛᱚᱨ ᱠᱷᱟᱱᱟ, ᱥᱮᱬᱟ ᱠᱷᱚᱱᱟᱜ ᱥᱮᱬᱟ ᱦᱚᱥᱯᱤᱴᱟᱞ ᱢᱚᱭᱩᱨᱵᱷᱚᱸᱡᱽ ᱨᱮ All India Institute of Medical Sciences ᱠᱷᱩᱞᱟᱹᱜ ᱢᱟ ᱢᱮᱱᱛᱮ ᱟᱵᱚ ᱚᱱᱟ ᱫᱟᱹᱵᱤ ᱠᱟᱛᱮ ᱵᱷᱩᱵᱽᱱᱮᱥᱚᱨ ᱛᱟᱲᱟᱢ ᱛᱮᱵᱚᱱ ᱪᱟᱞᱟᱜ ᱠᱟᱱᱟ᱾ ᱢᱟᱱᱮ ᱮᱢᱥ ᱠᱷᱩᱞᱟᱹᱜ ᱢᱟ ᱢᱮᱱᱛᱮ ᱱᱚᱰᱮ ᱛᱟᱲᱟᱢ ᱛᱮᱵᱚᱱ ᱪᱟᱞᱟᱜ ᱠᱟᱱᱟ᱾ ᱢᱩᱠᱷᱭᱚᱢᱚᱱᱛᱨᱤ ᱧᱟᱯᱟᱢ ᱠᱟᱛᱮ ᱢᱚᱦᱟᱢᱚᱦᱤᱢ ᱨᱟᱥᱴᱨᱚᱯᱚᱛᱤ ᱩᱫᱽᱫᱮᱥᱥᱚ ᱛᱮ, ᱠᱮᱱᱫᱨᱚ ᱥᱣᱟᱥᱛᱷᱚ ᱢᱚᱱᱛᱨᱤ ᱡᱮ ᱯᱤ ᱱᱚᱰᱰᱟ ᱩᱫᱽᱫᱮᱥᱥᱚ ᱛᱮ, ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱩᱫᱽᱫᱮᱥᱥᱚ ᱛᱮ ᱢᱤᱫᱴᱟᱝ ᱢᱮᱢᱳᱨᱮᱱᱰᱟᱢ ᱮᱢ ᱦᱩᱭᱩᱜᱼᱟ᱾ ᱟᱨ ᱢᱚᱭᱩᱨᱵᱷᱚᱸᱡᱽ ᱨᱮ ᱱᱚᱣᱟ ᱮᱢᱥ ᱦᱚᱸ ᱱᱚᱰᱮ ᱯᱨᱚᱛᱤᱥᱴᱷᱟ ᱢᱮᱱᱛᱮ ᱡᱳᱨᱥᱳᱨ ᱫᱟᱹᱵᱤ ᱦᱩᱭᱩᱜᱼᱟ᱾ ᱚᱱᱟ ᱠᱷᱟᱹᱛᱤᱨ ᱛᱮᱦᱮᱧ ᱛᱟᱲᱟᱢ ᱛᱟᱲᱟᱢ ᱛᱮ ᱪᱟᱞᱟᱜ ᱠᱟᱱᱟᱞᱮ᱾ ᱥᱟᱨᱟ ᱢᱚᱭᱩᱨᱵᱷᱚᱸᱡᱽ ᱨᱤᱱ ᱥᱟᱱᱟᱢ ᱫᱚᱞ ᱨᱤᱱ, ᱥᱟᱱᱟᱢ ᱜᱟᱶᱛᱟ ᱨᱤᱱ, ᱥᱟᱱᱟᱢ ᱢᱚᱭᱩᱨᱵᱷᱚᱸᱡᱽ ᱦᱚᱲᱤᱧ ᱱᱮᱦᱚᱨ ᱯᱮᱭᱟ, ᱱᱚᱣᱟ ᱟᱱᱫᱳᱞᱚᱱ ᱡᱚᱛᱚ ᱦᱚᱲ ᱠᱚᱛᱮ ᱵᱚᱱ ᱜᱮᱞᱮ ᱵᱤᱞᱤ ᱢᱟ᱾ ᱟᱞᱮ ᱥᱟᱶ ᱨᱮ ᱮᱢᱟ ᱞᱮᱯᱮ, ᱥᱟᱯᱳᱨᱴ ᱮᱢᱟ ᱞᱮᱯᱮ, ᱵᱷᱚᱨᱥᱟ ᱫᱚᱦᱚᱭ ᱯᱮ᱾ ᱱᱤᱦᱟᱹᱛ ᱢᱤᱫ ᱫᱤᱱ ᱦᱤᱞᱳᱜ ᱱᱚᱣᱟ ᱮᱢᱥ ᱦᱚᱸ ᱢᱚᱭᱩᱨᱵᱷᱚᱸᱡᱽ ᱨᱮᱵᱚᱱ ᱵᱮᱱᱟᱣ ᱦᱚᱪᱚᱭᱟ ᱢᱮᱱᱛᱮ ᱟᱯᱮ ᱠᱚ ᱵᱷᱚᱨᱥᱟ ᱮᱢᱟ ᱞᱮᱯᱮ᱾ ᱱᱤᱦᱟᱹᱛ ᱱᱚᱣᱟ ᱢᱚᱭᱩᱨᱵᱷᱚᱸᱡᱽ ᱨᱮ ᱮᱢᱥ ᱵᱚᱱ ᱵᱮᱱᱟᱣ ᱦᱚᱪᱚᱭᱟ ᱢᱮᱱᱛᱮ ᱟᱞᱮ ᱟᱥᱟ ᱟᱨ ᱵᱤᱥᱣᱟᱥ ᱞᱮ ᱫᱚᱦᱚᱭᱟ᱾ ᱥᱚᱨᱠᱟᱨ ᱵᱟᱭ ᱟᱸᱡᱚᱢ ᱠᱷᱟᱱ? ᱵᱟᱭ ᱟᱸᱡᱚᱢ ᱠᱷᱟᱱ ᱟᱜᱟᱢ ᱫᱤᱱ ᱨᱮ ᱡᱳᱨ ᱥᱮᱸᱜᱮᱞ ᱡᱩᱞ ᱦᱩᱭᱩᱜᱼᱟ, ᱡᱳᱨ ᱟᱱᱫᱳᱞᱚᱱ ᱦᱩᱭᱩᱜᱼᱟ ᱟᱨ ᱢᱚᱭᱩᱨᱵᱷᱚᱸᱡᱽ ᱦᱚᱸ ᱵᱚᱱᱫ ᱟᱱᱫᱳᱞᱚᱱ ᱦᱩᱭᱩᱜᱼᱟ᱾ ᱵᱟᱭ ᱟᱸᱡᱚᱢ ᱠᱷᱟᱱ ᱥᱴᱮᱴ ᱢᱟ ᱱᱟᱦᱟᱜ ᱵᱚᱱ ᱨᱮᱡ ᱤᱫᱤᱭᱮ ᱠᱟᱱ ᱜᱮᱭᱟ᱾ ᱛᱤᱱ ᱵᱷᱳᱨ ᱟᱵᱚᱣᱟᱜ ᱱᱚᱣᱟ ᱫᱟᱹᱵᱤ ᱠᱚ ᱵᱟᱭ ᱢᱟᱱᱟᱣᱟ, ᱤᱱ ᱵᱷᱳᱨ ᱟᱵᱚ ᱱᱚᱣᱟ ᱟᱱᱫᱳᱞᱚᱱ ᱵᱚᱱ ᱡᱳᱨᱟ᱾ ᱮᱢᱥ ᱵᱟᱭ ᱮᱢᱚᱜᱼᱟ ᱢᱟᱱᱮ ᱟᱵᱚᱣᱟᱜ ᱥᱴᱮᱴ ᱮᱢ ᱨᱩᱣᱟᱹᱲ ᱢᱟ ᱤᱢᱤᱰᱤᱭᱮᱴᱞᱤ᱾ ᱡᱟᱦᱟᱸ ᱥᱴᱮᱴ ᱱᱚᱣᱟ ᱢᱚᱭᱩᱨᱵᱷᱚᱸᱡᱽ ᱨᱮᱱᱟᱜ ᱥᱴᱮᱴ ᱨᱮᱱᱟᱜ ᱴᱟᱠᱟ ᱛᱮ SCB medical college ᱵᱮᱱᱟᱣ ᱠᱟᱱᱟ᱾ ᱚᱱᱟ ᱵᱮᱱᱟᱣ ᱠᱟᱛᱮ ᱟᱵᱚᱨᱤᱱ ᱦᱚᱲ ᱚᱸᱰᱮ ᱴᱨᱤᱴᱢᱮᱱᱴ ᱵᱟᱠᱚ ᱧᱟᱢᱮᱜᱼᱟ᱾ ᱥᱟᱨᱟ ᱳᱰᱤᱥᱟ ᱨᱤᱱ ᱦᱚᱲ ᱴᱨᱤᱴᱢᱮᱱᱴ ᱠᱚ ᱧᱟᱢᱮᱜᱼᱟ, ᱮᱠᱷᱮᱱ ᱟᱵᱚᱨᱤᱱ ᱦᱚᱲ ᱫᱚ ᱚᱸᱰᱮ ᱥᱮᱵᱟ ᱵᱟᱠᱚ ᱧᱟᱢᱮᱜᱼᱟ᱾ ᱡᱟᱦᱟᱸ ᱛᱤᱱᱟᱹᱜ ᱠᱚ ᱨᱮᱯᱷᱟᱨᱚᱜ ᱠᱟᱱᱟ ᱵᱟᱨᱤᱯᱚᱫᱟ ᱠᱷᱚᱱᱟᱜ ᱯᱮᱥᱮᱱᱴ SCB ᱛᱮ, ᱚᱸᱰᱮ ᱮᱢᱵᱩᱞᱮᱱᱥ ᱥᱮᱵᱟ ᱵᱟᱭ ᱧᱟᱢᱚᱜ ᱠᱟᱱᱟ᱾ ᱡᱟᱦᱟᱸ ᱛᱤᱱᱟᱹᱜ ᱱᱚᱰᱮ ᱢᱮᱰᱤᱠᱮᱞ ᱛᱮ ᱨᱟᱱᱚᱜ ᱵᱟᱠᱷᱨᱟ ᱠᱚ ᱦᱤᱡᱩᱜ ᱠᱟᱱᱟ, ᱰᱚᱠᱴᱚᱨ ᱵᱟᱠᱚ ᱛᱟᱦᱮᱱ ᱠᱟᱱᱟ᱾ ᱱᱚᱣᱟ ᱠᱷᱚᱱᱟᱜ ᱫᱩᱠ ᱟᱨ ᱪᱮᱫ ᱦᱚᱸ ᱵᱟᱭ ᱦᱩᱭ ᱫᱟᱲᱮᱭᱟᱜᱼᱟ᱾ ᱚᱱᱟᱛᱮ ᱢᱮᱱᱟᱹᱧ, ᱟᱵᱚᱣᱟᱜ ᱢᱚᱭᱩᱨᱵᱷᱚᱸᱡᱽ ᱨᱮ ᱮᱢᱥ ᱯᱨᱚᱛᱤᱥᱴᱷᱟ ᱫᱟᱹᱵᱤ ᱞᱟᱹᱜᱤᱫ ᱟᱜᱟᱢ ᱫᱤᱱ ᱨᱮ ᱡᱳᱨᱥᱳᱨ ᱟᱱᱫᱳᱞᱚᱱ ᱦᱩᱭᱩᱜᱼᱟ᱾ ᱫᱚᱨᱠᱟᱨ ᱯᱟᱲᱟᱜ ᱠᱷᱟᱱ ᱢᱚᱭᱩᱨᱵᱷᱚᱸᱡᱽ ᱵᱚᱱᱫ ᱦᱩᱭᱩᱜᱼᱟ᱾ ᱚᱱᱟ ᱦᱚᱸ ᱥᱟᱱᱟᱢ ᱠᱚᱴᱷᱮᱱ, ᱟᱯᱮ ᱠᱚᱴᱷᱮᱱ ᱜᱚᱲᱚᱧ ᱠᱷᱚᱡᱚᱜ ᱠᱟᱱᱟ᱾ ᱵᱟᱰᱟᱭ ᱡᱚᱝ ᱠᱟᱛᱷᱟ ᱠᱟᱱᱟ, ᱵᱟᱝᱢᱟ ᱢᱚᱥᱟ ᱟᱨᱢᱤ ᱨᱤᱱ ᱥᱟᱱᱟᱢ ᱥᱚᱦᱮᱫ ᱠᱚ ᱛᱟᱲᱟᱢ ᱛᱟᱲᱟᱢ ᱛᱮ ᱨᱟᱸᱜᱟᱣᱱᱟ ᱛᱟᱞᱟᱛᱮ ᱵᱷᱩᱵᱽᱱᱮᱥᱚᱨ ᱥᱮᱱ ᱠᱚ ᱢᱚᱦᱰᱟ ᱟᱠᱟᱱᱟ᱾ ᱟᱨ ᱚᱱᱟ ᱵᱷᱩᱵᱽᱱᱮᱥᱚᱨ ᱨᱮ ᱥᱮᱱ ᱠᱟᱛᱮ ᱜᱮ ᱥᱤᱨᱟᱹ ᱢᱚᱱᱛᱨᱤ ᱟᱠᱚᱣᱟᱜ ᱫᱟᱹᱵᱤ ᱥᱟᱠᱟᱢ ᱮᱢ ᱥᱟᱶ ᱥᱟᱶᱛᱮ ᱥᱤᱨᱟᱹ ᱢᱚᱱᱛᱨᱤ ᱢᱟᱫᱽᱫᱷᱚᱢ ᱛᱮ ᱫᱤᱥᱚᱢ ᱨᱤᱱ ᱢᱟᱨᱟᱝ ᱢᱚᱱᱛᱨᱤ ᱥᱟᱶ ᱥᱟᱶᱛᱮ ᱨᱟᱥᱴᱨᱚᱯᱚᱛᱤ ᱦᱚᱸ ᱫᱟᱹᱵᱤ ᱥᱟᱠᱟᱢ ᱠᱚ ᱠᱩᱞᱟᱭᱟ ᱢᱮᱱᱛᱮ ᱠᱚ ᱞᱟᱹᱭ ᱟᱠᱟᱫᱼᱟ᱾ ᱢᱚᱭᱩᱨᱵᱷᱚᱸᱡᱽ ᱨᱮ ᱢᱮᱰᱤᱠᱮᱞ ᱢᱮᱱᱟᱜᱼᱟ, ᱚᱱᱟᱨᱮ ᱴᱷᱤᱠ ᱵᱷᱟᱵᱽᱨᱮ ᱟᱠᱚ ᱴᱨᱤᱴᱢᱮᱱᱴ ᱵᱟᱠᱚ ᱧᱟᱢ ᱫᱟᱲᱮᱭᱟᱜ ᱠᱟᱱᱟ, ᱡᱟᱦᱟᱸ ᱚᱵᱚᱦᱮᱲᱤᱛᱚ ᱚᱵᱚᱥᱛᱷᱟ ᱨᱮ ᱢᱮᱱᱟᱜ ᱠᱚᱣᱟ᱾ ᱱᱤᱛᱚᱜ ᱟᱵᱚ ᱡᱮᱦᱮᱛᱩ ᱩᱲᱤᱥᱥᱟ ᱨᱮ ᱢᱤᱫᱴᱟᱝ ᱫᱤᱛᱤᱭᱚ ᱮᱢᱥ ᱯᱨᱚᱛᱤᱥᱴᱷᱟ ᱦᱩᱭ ᱫᱟᱲᱮᱭᱟᱜᱼᱟ, ᱟᱵᱚᱣᱟᱜ ᱢᱤᱫᱴᱟᱝ ᱫᱟᱹᱵᱤ ᱢᱮᱱᱟᱜᱼᱟ ᱢᱚᱭᱩᱨᱵᱷᱚᱸᱡᱽ ᱨᱮ ᱢᱤᱫᱴᱟᱝ ᱥᱮᱠᱮᱱᱰ ᱟᱵᱚ ᱦᱟᱭᱮᱥᱴ ᱮᱢᱥ ᱢᱮᱰᱤᱠᱮᱞ ᱢᱤᱫᱴᱟᱝ ᱯᱨᱚᱛᱤᱥᱴᱷᱟ ᱦᱩᱭᱩᱜ ᱞᱟᱹᱜᱤᱫ ᱟᱵᱚ ᱵᱚ ᱩᱭᱦᱟᱹᱨ ᱟᱠᱟᱫᱼᱟ᱾ ᱚᱱᱟᱛᱮ ᱥᱚᱨᱠᱟᱨ ᱴᱷᱮᱱ ᱟᱵᱚ ᱫᱟᱹᱵᱤ ᱞᱟᱹᱜᱤᱫ ᱛᱮᱦᱮᱧ ᱛᱟᱲᱟᱢ ᱛᱮ ᱵᱷᱩᱵᱽᱱᱮᱥᱚᱨ ᱵᱚ ᱪᱟᱞᱟᱜ ᱠᱟᱱᱟ᱾ ᱚᱱᱟ ᱤᱫᱤ ᱠᱟᱛᱮ ᱛᱮᱦᱮᱧ ᱥᱟᱭ ᱥᱟᱭ ᱦᱟᱡᱟᱨ ᱦᱟᱡᱟᱨ ᱜᱤᱫᱽᱨᱟᱹ ᱟᱵᱚ ᱢᱟᱥᱟ ᱟᱨᱢᱤ ᱨᱤᱱ ᱛᱮᱦᱮᱧ ᱱᱚᱰᱮ ᱵᱟᱹᱨᱯᱟᱫᱟ ᱠᱚᱞᱮᱠᱴᱚᱨ ᱚᱯᱷᱤᱥ ᱠᱷᱚᱱ ᱥᱚᱨᱠᱟᱨ ᱴᱷᱮᱱ ᱵᱷᱩᱵᱽᱱᱮᱥᱚᱨ ᱵᱷᱳᱨ, ᱨᱟᱡᱽᱫᱷᱟᱱᱤ ᱨᱟᱡᱽᱜᱟᱲ ᱵᱷᱳᱨ ᱠᱚ ᱥᱮᱱᱚᱜ ᱠᱟᱱᱟ᱾ ᱚᱱᱟᱜᱮ ᱟᱞᱮᱭᱟᱜ ᱫᱟᱹᱵᱤ ᱢᱮᱱᱟᱜᱼᱟ᱾ ᱚᱱᱟ ᱞᱮᱠᱟᱱ ᱠᱟᱛᱷᱟ ᱫᱤᱱ ᱛᱟᱦᱮᱸ ᱠᱟᱱᱟ ᱢᱤᱫ ᱫᱤᱱ, ᱡᱟᱦᱟᱸ SCB medical college Mayurbhanj ᱨᱮ ᱦᱩᱭᱩᱜ ᱠᱟᱛᱷᱟ, ᱚᱱᱟ ᱢᱤᱫ ᱫᱤᱱ ᱟᱵᱚ ᱠᱚ ᱮᱲᱮ ᱤᱫᱤ ᱠᱮᱫ ᱵᱚᱱᱛᱮ ᱠᱚᱴᱚᱠ ᱨᱮᱠᱚ ᱵᱮᱱᱟᱣ ᱠᱮᱜᱼᱟ᱾ ᱟᱵᱚᱣᱟᱜ ᱴᱟᱠᱟ ᱛᱮ, ᱟᱵᱚᱣᱟᱜ ᱯᱩᱭᱥᱟᱹ ᱛᱮ ᱟᱵᱚᱨᱮᱱ ᱦᱚᱲ ᱴᱷᱤᱠ ᱵᱷᱟᱵᱽᱨᱮ ᱴᱨᱤᱴᱢᱮᱱᱴ ᱚᱸᱰᱮ ᱦᱚᱸ ᱵᱟᱠᱚ ᱧᱟᱢ ᱫᱟᱲᱮᱭᱟᱜ ᱠᱟᱱᱟ᱾ ᱚᱱᱟᱛᱮ ᱛᱮᱦᱮᱧ ᱟᱵᱚ ᱢᱚᱭᱩᱨᱵᱷᱚᱸᱡᱽ ᱨᱮᱱ ᱢᱟᱥᱟ ᱟᱨᱢᱤ ᱟᱡ ᱮ ᱫᱟᱹᱵᱤ ᱟᱠᱟᱫᱼᱟ, ᱟᱡ ᱮ ᱢᱚᱱᱮ ᱟᱠᱟᱫᱼᱟ ᱟᱜᱟᱢ ᱫᱤᱱ ᱨᱮ ᱢᱚᱭᱩᱨᱵᱷᱚᱸᱡᱽ ᱨᱮ ᱫᱤᱛᱤᱭᱚ ᱮᱢᱥ ᱵᱮᱱᱟᱣ ᱞᱟᱹᱜᱤᱫ ᱮ ᱢᱚᱱᱮ ᱟᱠᱟᱫᱼᱟ᱾ ᱚᱱᱟᱛᱮ ᱛᱮᱦᱮᱧ ᱵᱟᱹᱨᱯᱟᱫᱟ ᱠᱷᱚᱱ ᱵᱷᱩᱵᱽᱱᱮᱥᱚᱨ ᱟᱡ ᱮ ᱛᱟᱲᱟᱢ ᱰᱟᱦᱟᱨ ᱨᱮ ᱛᱟᱲᱟᱢ ᱟᱠᱟᱫᱼᱟᱭ, ᱨᱟᱡᱽᱜᱟᱲ ᱮ ᱛᱟᱲᱟᱢ ᱟᱠᱟᱫᱼᱟ ᱡᱮ ᱟᱜᱟᱢ ᱫᱤᱱ ᱨᱮ ᱢᱚᱭᱩᱨᱵᱷᱚᱸᱡᱽ ᱨᱮ ᱮᱢᱥ ᱮ ᱵᱮᱱᱟᱣᱟ᱾ ᱢᱚᱥᱟ ᱟᱨᱢᱤ ᱨᱤᱱ ᱥᱚᱦᱮᱫ ᱠᱚᱣᱟᱜ ᱫᱟᱹᱵᱤ ᱵᱟᱝᱢᱟ ᱡᱟᱦᱟᱸ ᱛᱤᱱ ᱵᱷᱳᱨ ᱟᱠᱚᱣᱟᱜ ᱫᱟᱹᱵᱤ ᱫᱟᱵᱟ ᱪᱮᱛᱟᱱ ᱨᱮ ᱥᱚᱨᱠᱟᱨ ᱯᱟᱹᱲᱤ ᱵᱟᱭ ᱞᱟᱦᱟᱭᱟ, ᱩᱱ ᱵᱷᱳᱨ ᱱᱚᱝᱠᱟ ᱞᱮᱠᱟᱱᱟᱜ ᱨᱟᱸᱜᱟᱣᱱᱟ ᱠᱟᱹᱢᱤ ᱦᱚᱨᱟ ᱞᱮᱛᱟᱲ ᱜᱮ ᱡᱟᱹᱨᱤ ᱛᱟᱦᱮᱱᱟ ᱢᱮᱱᱛᱮ ᱦᱚᱸ ᱦᱩᱸᱥᱤᱭᱟᱨᱤ ᱠᱚ ᱮᱢ ᱟᱠᱟᱫᱼᱟ᱾ ᱪᱮᱫᱟᱜ ᱥᱮ ᱱᱚᱣᱟ ᱨᱟᱸᱜᱟᱣᱱᱟ ᱠᱟᱹᱢᱤ ᱦᱚᱨᱟ ᱫᱚ ᱯᱚᱞᱚᱢᱮᱱ 12 ᱛᱟᱹᱨᱤᱠᱷ ᱨᱮ ᱱᱚᱝᱠᱟ ᱞᱮᱠᱟᱱ ᱢᱟᱨᱟᱝ ᱡᱩᱞᱩᱥ ᱠᱟᱹᱢᱤ ᱦᱚᱨᱟ ᱠᱚ ᱰᱟᱠᱨᱟ ᱠᱚ ᱮᱢ ᱟᱠᱟᱫᱼᱟ᱾ ᱟᱨ ᱱᱚᱣᱟ ᱱᱤᱛ ᱨᱮᱦᱚᱸ ᱪᱟᱞᱟᱜ ᱠᱟᱱ ᱜᱮᱭᱟ ᱟᱠᱚᱣᱟᱜ ᱨᱟᱸᱜᱟᱣᱱᱟ ᱠᱟᱹᱢᱤ ᱦᱚᱨᱟ᱾ ᱢᱮᱱᱠᱷᱟᱱ ᱠᱩᱠᱞᱤ ᱫᱚ ᱱᱤᱭᱟᱹ ᱜᱮ, ᱚᱠᱟ ᱢᱟᱦᱟ ᱢᱟᱹᱦᱤᱛ ᱛᱮ ᱱᱚᱝᱠᱟ ᱞᱮᱠᱟᱱ ᱯᱚᱨᱤᱥᱮᱵᱟ ᱥᱮ ᱮᱢᱥ ᱨᱮᱱᱟᱜ ᱥᱩᱵᱤᱫᱷᱟ ᱠᱚ ᱧᱟᱢᱟ ᱟᱹᱫᱤᱢ ᱠᱚ, ᱚᱱᱟ ᱛᱟᱺᱜᱤ ᱛᱟᱲᱟᱜ ᱨᱮᱜᱮ ᱢᱮᱱᱟᱜ ᱟᱠᱟᱫ ᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ ᱵᱟᱝᱞᱟ᱾